ᱦᱮᱸ, ᱫᱟᱞ ᱟᱠᱟᱫ ᱞᱤᱧᱟᱹᱭ, ᱟᱨᱚᱭ ᱫᱟᱞ ᱵᱟᱲᱟ ᱟᱠᱟᱫ ᱞᱤᱧᱟᱹ, ᱵᱚᱦᱚᱜ ᱩᱵ ᱠᱚ ᱨᱟᱪᱟᱜ ᱟᱠᱟᱫ ᱛᱤᱧᱟᱹ, ᱠᱤᱪᱨᱤᱡ ᱠᱚ ᱚᱨ ᱚᱲᱮᱡ ᱟᱠᱟᱫ ᱛᱤᱧᱟᱹ, ᱟᱨᱦᱚᱸᱭ ᱢᱮᱱ ᱠᱟᱣᱫᱤᱧᱟ, ᱡᱟᱦᱟᱸ ᱥᱮᱫ ᱨᱤᱧ ᱧᱟᱢ ᱢᱮᱭᱟ, ᱵᱮᱡᱟᱹᱛᱤ ᱢᱤᱭᱟᱹᱧ᱾ ᱟᱹᱰᱤ ᱠᱚ ᱚᱲᱮᱡ ᱠᱟᱛᱮ, ᱩᱵ ᱠᱚ ᱨᱟᱪᱟᱜ ᱠᱟᱫᱮᱭᱟ᱾ ᱨᱟᱪᱟᱜ ᱠᱟᱛᱮ ᱢᱤᱛᱟᱹᱧ ᱠᱟᱱᱟ, "যা শালা সাঁওতাল কি করতে পারিস করে লেগা", ᱢᱮᱱᱫᱟ, "আমি যেমন তেমন গোয়ালা লয়।" ᱟᱨ ᱵᱟᱵᱚᱱ ᱠᱮᱴᱮᱡ ᱞᱮᱱᱠᱷᱟᱱ ᱛᱮᱦᱮᱧ ᱟᱵᱚ ᱫᱟᱞ ᱠᱟᱛᱮ ᱠᱚ ᱜᱚᱡ ᱵᱚᱱᱟ ᱟᱨ ᱫᱟᱞ ᱠᱟᱛᱮ ᱠᱚ ᱞᱟᱜᱟ ᱧᱤᱨ ᱵᱚᱱᱟ ᱟᱵᱚᱣᱟᱜ ᱡᱟᱭᱜᱟ, ᱟᱵᱚᱣᱟᱜ ᱦᱟᱥᱟ ᱡᱚᱢᱤ ᱠᱷᱚᱱᱟᱜ᱾ ᱛᱮᱦᱮᱧ ᱡᱟᱦᱟᱸ ᱛᱤᱱᱟᱹᱜ ᱟᱵᱚ ᱨᱮᱸᱜᱮᱡ ᱦᱚᱲ ᱠᱟᱱᱟ ᱵᱚ, ᱡᱟᱦᱟᱸ ᱛᱤᱱᱟᱹᱜ ᱵᱚᱱ ᱪᱟᱥᱵᱟᱥᱟ, ᱚᱱᱟ ᱠᱷᱮᱛ ᱠᱷᱚᱱ ᱦᱚᱸᱠᱚ ᱞᱟᱜᱟᱭᱮᱫ ᱵᱚᱱᱟ᱾ ᱟᱨ ᱛᱮᱦᱮᱧ ᱟᱠᱚ ᱠᱚ ᱡᱚᱢ ᱦᱚᱪᱚᱭᱮᱫ ᱛᱟᱵᱚᱱᱟ ᱟᱵᱚᱣᱟᱜ ᱯᱷᱚᱥᱚᱞ᱾ ᱟᱨ ᱚᱱᱟ ᱵᱤᱨᱳᱫᱷ ᱨᱮ ᱡᱩᱫᱤᱢ ᱨᱚᱲᱟ, ᱛᱮᱦᱮᱧ ᱠᱚ ᱟᱢ ᱠᱚ ᱫᱟᱞ ᱢᱮᱭᱟ᱾ ᱡᱟᱢᱛᱟᱲᱟ ᱨᱮᱱᱟᱜ ᱠᱩᱸᱰᱟᱹᱭ ᱠᱷᱚᱱ ᱢᱤᱫ ᱢᱟᱨᱟᱝ ᱠᱷᱚᱵᱚᱨ᱾ ᱟᱹᱫᱤᱵᱟᱹᱥᱤ ᱪᱮᱛᱟᱱ ᱨᱮ ᱪᱷᱟᱹᱛᱤᱠᱟᱜ ᱱᱟᱦᱟᱪᱟᱨ ᱨᱮᱭᱟᱜ ᱟᱨᱳᱯ᱾ ᱢᱟᱹᱡᱷᱤ ᱜᱚᱰᱮᱛ ᱫᱟᱞ ᱨᱮᱱᱟᱜ ᱚᱵᱷᱤᱡᱳᱜᱽ᱾ ᱱᱚᱣᱟ ᱜᱷᱚᱴᱚᱱᱟ ᱵᱟᱵᱚᱫ ᱛᱮ ᱡᱟᱢᱛᱟᱲᱟ ᱨᱮᱱᱟᱜ ST SC ᱛᱷᱟᱱᱟ ᱨᱮ ᱢᱟᱢᱞᱟ ᱫᱟᱨᱡᱽ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱠᱩᱸᱰᱟᱹᱭ ᱛᱷᱟᱱᱟ ᱨᱮ ᱢᱮᱱᱟᱜ ᱟᱠᱟᱫ ᱵᱷᱮᱞᱣᱟ ᱟᱛᱩ ᱨᱮ ᱢᱤᱫᱴᱟᱝ ᱦᱟᱦᱟᱲᱟ ᱜᱷᱚᱴᱚᱱ ᱜᱷᱚᱴᱟᱣ ᱟᱠᱟᱱᱟ, ᱡᱟᱦᱟᱸ ᱨᱮ ᱢᱤᱫᱴᱟᱝ ᱟᱹᱫᱤᱵᱟᱹᱥᱤ ᱥᱟᱱᱛᱟᱲ ᱟᱹᱠᱤᱱ ᱡᱩᱨᱤ ᱯᱟᱹᱨᱤ ᱜᱮ ᱟᱹᱰᱤ ᱵᱮᱵᱟᱹᱲᱤᱡ ᱦᱟᱞᱚᱛ ᱨᱮᱠᱚ ᱫᱟᱞ ᱠᱟᱜ ᱠᱤᱱᱟ ᱢᱮᱱᱛᱮ ᱚᱵᱷᱤᱡᱳᱜᱽ ᱨᱟᱠᱟᱵ ᱟᱠᱟᱱᱟ᱾ ᱥᱟᱶ ᱥᱟᱶᱛᱮ ᱱᱚᱣᱟ ᱦᱚᱸ ᱚᱵᱷᱤᱡᱳᱜᱽ ᱨᱟᱠᱟᱵ ᱟᱠᱟᱱᱟ ᱡᱮ ᱡᱟᱹᱛᱤ ᱤᱫᱤ ᱠᱟᱛᱮ ᱦᱚᱸᱠᱚ ᱮᱜᱮᱨ ᱠᱟᱜ ᱠᱤᱱᱟ ᱠᱚ᱾ ᱥᱟᱶ ᱥᱟᱶᱛᱮ ᱩᱱᱤ ᱥᱟᱱᱛᱟᱲ ᱜᱚᱜᱚ ᱦᱚᱲ ᱱᱚᱣᱟ ᱦᱚᱸᱭ ᱚᱵᱷᱤᱡᱳᱜᱽ ᱠᱟᱫᱟ ᱡᱮ ᱟᱡᱟᱜ ᱠᱤᱪᱨᱤᱡ ᱦᱚᱸᱠᱚ ᱚᱲᱮᱡ ᱟᱠᱟᱫ ᱛᱟᱭᱟ᱾ ᱟᱞᱮ ᱢᱮᱨᱚᱢ ᱠᱷᱟᱹᱛᱤᱨ ᱛᱮ ᱫᱟᱞ ᱞᱤᱧ ᱡᱚᱢ ᱠᱟᱫᱟ ᱵᱟᱨ ᱦᱚᱲ ᱞᱤᱧ ᱜᱮ ᱵᱚᱞᱮ ᱡᱩᱨᱤᱯᱟᱹᱨᱤ᱾ ᱢᱮᱨᱚᱢ ᱡᱤᱢᱟᱹ ᱞᱤᱧ ᱪᱟᱞᱟᱣ ᱞᱮᱱᱟ᱾ ᱟᱫᱚ ᱡᱤᱢᱟᱹ ᱠᱷᱟᱹᱛᱤᱨ ᱛᱮᱠᱚ ᱢᱤᱫ ᱵᱟᱨ ᱠᱟᱛᱷᱟ ᱞᱤᱧ ᱨᱚᱲ ᱠᱟᱜᱼᱟ, ᱟᱹᱣᱨᱤ ᱨᱚᱲ ᱢᱩᱪᱟᱹᱫ ᱢᱩᱪᱟᱹᱫ ᱛᱮᱜᱮ ᱠᱚ ᱫᱟᱞ ᱟᱠᱟᱫ ᱞᱤᱧᱟᱹ᱾ ᱟᱫᱚ ᱫᱟᱞ ᱫᱚ ᱚᱠᱚᱭ ᱫᱟᱞ ᱠᱮᱫ ᱵᱮᱱᱟ? ᱯᱨᱚᱵᱷᱟᱛ᱾ ᱪᱮᱫ ᱞᱟᱹᱜᱤᱫ ᱫᱟᱞ ᱠᱮᱫ ᱵᱮᱱᱟ? ᱢᱮᱨᱚᱢ ᱡᱤᱢᱟᱹ ᱞᱤᱧ ᱪᱟᱞᱟᱣ ᱞᱮᱱᱟ, ᱚᱱᱟ ᱢᱮᱨᱚᱢ ᱡᱤᱢᱟᱹ ᱠᱷᱟᱹᱛᱤᱨ ᱛᱮ᱾ ᱠᱷᱟᱹᱞᱤ ᱫᱟᱞ ᱜᱮ ᱥᱮ ᱡᱟᱦᱟᱱᱟᱜ? ᱦᱮᱸ, ᱫᱟᱞ ᱟᱠᱟᱫ ᱞᱤᱧᱟᱹᱭ, ᱟᱨᱚᱭ ᱫᱟᱞ ᱵᱟᱲᱟ ᱟᱠᱟᱫ ᱞᱤᱧᱟᱹ, ᱵᱚᱦᱚᱜ ᱩᱵ ᱠᱚ ᱨᱟᱪᱟᱜ ᱟᱠᱟᱫ ᱛᱤᱧᱟᱹ, ᱠᱤᱪᱨᱤᱡ ᱠᱚ ᱚᱨ ᱚᱲᱮᱡ ᱟᱠᱟᱫ ᱛᱤᱧᱟᱹ, ᱟᱨᱦᱚᱸᱭ ᱢᱮᱱ ᱠᱟᱣᱫᱤᱧᱟ, ᱡᱟᱦᱟᱸ ᱥᱮᱫ ᱨᱤᱧ ᱧᱟᱢ ᱢᱮᱭᱟ, ᱵᱮᱡᱟᱹᱛᱤ ᱢᱤᱭᱟᱹᱧ᱾ ᱟᱫᱚ ᱟᱛᱳ ᱨᱮᱱ ᱦᱚᱲ ᱵᱟᱠᱚ ᱪᱷᱟᱲᱟᱣ ᱞᱮᱫ ᱢᱮᱭᱟ? ᱟᱛᱳ ᱨᱮᱱ ᱦᱚᱲ ᱵᱟᱠᱚ ᱛᱟᱦᱮᱸ ᱞᱮᱱᱟ, ᱵᱟᱠᱚ ᱧᱮᱞ ᱞᱮᱫ ᱞᱤᱧᱟᱹ, ᱟᱹᱞᱤᱧ ᱢᱚᱛᱚ ᱜᱮᱞᱤᱧ ᱛᱟᱦᱮᱸ ᱞᱮᱱᱟ᱾ ᱪᱮᱫ ᱮ ᱢᱮᱛᱟᱜ ᱢᱮᱭᱟ? ᱫᱟᱞ ᱵᱟᱫ ᱪᱮᱫ ᱮ ᱢᱮᱛᱟᱜ ᱢᱮᱭᱟ? ᱫᱟᱞ ᱵᱟᱫᱮ ᱢᱮᱛᱟᱞᱤᱧ ᱠᱟᱱᱟ, "যা সাঁওতাল কি করতে পারিস করে লেগা।" ᱢᱟᱱᱮ ᱡᱟᱹᱛᱤ ᱞᱟᱹᱭ ᱛᱮ ᱮᱜᱮᱨ ᱠᱟᱱ? ᱦᱮᱸ, ᱡᱟᱹᱛᱤ ᱞᱟᱹᱜᱤᱫ ᱛᱮ ᱮᱜᱮᱨ ᱠᱟᱜ ᱞᱤᱧᱟᱹ, ᱵᱮᱡᱟᱹᱛᱤ᱾ ᱟᱸᱡᱚᱢ ᱠᱮᱫᱟ ᱯᱮ ᱩᱱᱤ ᱜᱚᱜᱚ ᱦᱚᱲᱟᱜ ᱠᱟᱛᱷᱟ᱾ ᱱᱚᱣᱟ ᱜᱷᱚᱴᱚᱱ ᱵᱟᱵᱚᱫ ᱛᱮ ᱡᱟᱢᱛᱟᱲᱟ ᱨᱮᱭᱟᱜ SC ST ᱛᱷᱟᱱᱟ ᱨᱮ ᱞᱤᱠᱷᱤᱛ ᱵᱷᱟᱵ ᱛᱮ ᱟᱵᱮᱫᱚᱱ ᱠᱚ ᱮᱢ ᱟᱠᱟᱫᱟ᱾ ᱱᱩᱭ ᱡᱟᱦᱟᱸᱭ ᱜᱚᱜᱚ ᱦᱚᱲᱟᱜ ᱠᱟᱛᱷᱟ ᱯᱮ ᱟᱸᱡᱚᱢ ᱠᱮᱫ ᱛᱟᱭᱟ, ᱱᱩᱭ ᱜᱚᱜᱚ ᱦᱚᱲ ᱨᱮᱱ ᱟᱡ ᱡᱟᱶᱟᱭ ᱥᱤᱵᱞᱟᱞ ᱢᱟᱨᱟᱱᱰᱤ, ᱡᱟᱦᱟᱸᱭ ᱫᱚ ᱚᱱᱟ ᱟᱛᱩ ᱨᱮᱱ ᱫᱚ ᱢᱟᱹᱡᱷᱤ ᱜᱚᱰᱮᱛ ᱠᱟᱱᱟᱭ, ᱩᱱᱤ ᱦᱚᱸᱠᱚ ᱫᱟᱞ ᱠᱟᱫᱮᱭᱟ ᱢᱮᱱᱛᱮ ᱚᱵᱷᱤᱡᱳᱜᱽ ᱠᱟᱜᱼᱟᱭ᱾ ᱤᱧᱟᱹᱜ ᱠᱷᱮᱛ ᱨᱮ ᱦᱩᱲᱩ ᱠᱚ ᱡᱚᱢ ᱠᱮᱫ ᱛᱟᱦᱮᱱᱟ ᱢᱮᱨᱚᱢ ᱥᱟᱛᱴᱤ᱾ ᱡᱤᱢᱟᱹᱧ ᱪᱟᱞᱟᱣ ᱞᱮᱱᱟ, ᱛᱚᱠᱷᱚᱱ ᱜᱮ ᱫᱟᱞ ᱠᱚ ᱥᱩᱨᱩ ᱠᱮᱫᱟ᱾ ᱫᱟᱞ ᱠᱚ ᱥᱩᱨᱩ ᱠᱮᱫ ᱠᱷᱟᱡ ᱮᱥᱠᱟᱨ ᱵᱟᱹᱧ ᱫᱟᱲᱮᱭᱟᱜ ᱠᱟᱱ ᱛᱟᱦᱮᱱᱟ, ᱟᱫᱚ ᱚᱱᱟᱛᱮ ᱤᱧ ᱦᱚᱸ ᱦᱚᱦᱚ ᱟᱫᱮᱭᱟ᱾ ᱟᱫᱚ ᱱᱩᱭ ᱦᱚᱸ ᱢᱤᱫ ᱵᱚᱦᱚᱜ ᱥᱟᱹᱲᱤ ᱠᱚ ᱚᱲᱮᱡ ᱠᱟᱜ ᱛᱟᱭᱟ, ᱪᱷᱟᱲᱟᱣ ᱪᱟᱞᱟᱣ ᱞᱮᱱᱟ᱾ ᱥᱟᱹᱲᱤ ᱠᱚ ᱚᱲᱮᱡ ᱠᱟᱜ ᱛᱟᱭᱟ, ᱚᱲᱮᱡ ᱠᱟᱛᱮ ᱩᱵ ᱠᱚ ᱨᱟᱪᱟᱜ ᱠᱟᱫᱮᱭᱟ᱾ ᱨᱟᱪᱟᱜ ᱠᱟᱛᱮ ᱢᱤᱛᱟᱹᱧ ᱠᱟᱱᱟ, "ᱡᱟ ᱥᱟᱞᱟ ᱥᱟᱛᱟᱞ ᱠᱤ ᱠᱚᱭᱛᱮ ᱯᱟᱨᱤᱥ ᱠᱚᱨᱮ ᱞᱮᱠᱟ", ᱢᱮᱱᱫᱟ, "ᱟᱢᱤ ᱡᱮᱢᱚᱱ ᱛᱮᱢᱚᱱ ᱜᱳᱣᱟᱞᱟ ᱞᱚᱭ", ᱤᱱᱟᱹᱜᱮ᱾ ᱢᱟᱨᱯᱤᱴ ᱜᱮ ᱦᱩᱭ ᱠᱟᱱᱟ ᱥᱮ? ᱢᱟᱨᱯᱤᱴ ᱛᱟᱯᱟᱢ ᱦᱩᱭ ᱞᱮᱱᱟ᱾ ᱟᱨ ᱪᱮᱫ ᱠᱚ ᱢᱮᱛᱟᱜ ᱢᱮ? ᱩᱱᱠᱩ ᱫᱚ ᱯᱮ ᱦᱚᱲ ᱱᱟᱠᱚ, ᱤᱧ ᱫᱚᱧ ᱮᱥᱠᱟᱨ ᱮᱱᱟ᱾ ᱤᱱᱟᱹᱛᱮ ᱛᱷᱚᱲᱟ ᱞᱟᱸᱜᱟ ᱠᱤᱫᱤᱧᱟ, ᱤᱱᱟᱹᱜᱮ ᱢᱮᱱ ᱞᱮᱫᱟ᱾ ᱢᱮᱱᱫᱟ, "ᱥᱟᱞᱟ ᱥᱟᱛᱟᱞ ᱫᱮᱠᱷᱮ ᱞᱤᱵᱚ᱾" ᱟᱫᱚ ᱢᱮᱨᱚᱢ ᱫᱚ ᱚᱠᱚᱭ ᱨᱮᱱ ᱢᱮᱨᱚᱢ ᱮ ᱛᱟᱦᱮᱸ ᱠᱟᱱᱟ? ᱯᱨᱚᱵᱷᱟᱛ ᱢᱚᱱᱰᱚᱞ ᱨᱮᱱ ᱢᱮᱨᱚᱢ ᱫᱚ᱾ ᱵᱟᱯ ᱵᱮᱴᱟ ᱛᱟᱹᱠᱤᱱ ᱫᱟᱞ ᱫᱤᱧᱟ, ᱛᱚᱞᱢᱚᱡᱽ ᱢᱚᱱᱰᱚᱞ᱾ ᱢᱟᱱᱮ ᱟᱨ ᱢᱮᱨᱚᱢ ᱞᱟᱜᱟ ᱤᱫᱤ ᱠᱚ ᱪᱟᱞᱟᱣ ᱞᱮᱱᱟ, ᱦᱮᱸ, ᱩᱱᱤ ᱜᱮ ᱢᱮᱨᱚᱢ, ᱟᱥᱛᱮ ᱟᱥᱛᱮ ᱢᱟᱨᱯᱤᱴ ᱠᱚ᱾ ᱦᱮᱸ, ᱢᱮᱨᱚᱢ ᱡᱤᱢᱟᱹ ᱟᱹᱣᱨᱤ ᱢᱮᱱ ᱢᱩᱪᱟᱹᱫ ᱨᱮᱜᱮ ᱛᱟᱠᱮ ᱫᱟᱞ ᱠᱚ ᱥᱩᱨᱩ ᱠᱮᱫᱟ᱾ ᱱᱚᱰᱮ ᱛᱷᱟᱱᱟ ᱨᱮ ᱦᱮᱡ ᱠᱟᱛᱮ ᱪᱮᱫ ᱠᱟᱨᱣᱟᱭ ᱞᱟᱹᱜᱤᱫ ᱮᱢ ᱢᱟᱝ ᱠᱮᱫᱟ? ᱱᱚᱰᱮ ᱫᱚᱧ ᱠᱟᱨᱣᱟᱭ ᱠᱮᱫᱟ ᱚᱱᱟᱜᱮ ᱮᱥᱴᱤ ᱛᱷᱟᱱᱟ ᱨᱮ᱾ ᱪᱮᱫ ᱮᱢ ᱢᱟᱝ ᱠᱮᱫᱟ ᱛᱷᱟᱱᱟ ᱥᱮᱫ ᱠᱷᱚᱱ? ᱛᱷᱟᱱᱟ ᱥᱮᱫ ᱠᱷᱚᱱ ᱫᱚ ᱪᱮᱫ ᱤᱧ ᱢᱟᱝ, ᱥᱟᱡᱟ ᱪᱟᱹᱭ᱾ ᱪᱮᱫ ᱜᱷᱚᱴᱚᱱᱟ ᱜᱷᱚᱴᱟᱣ ᱠᱟᱱᱟ ᱟᱨ ᱪᱮᱫᱟᱜ ᱠᱚ ᱫᱟᱞ ᱠᱮᱫ ᱠᱤᱱᱟ, ᱱᱚᱣᱟ ᱵᱟᱵᱚᱛ ᱛᱮᱦᱚᱸ ᱥᱟᱢᱮᱞᱟᱭ ᱥᱮᱫ ᱵᱚᱱ ᱵᱟᱲᱟᱭ ᱞᱮᱜᱮ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱯᱟᱨᱚᱢᱮᱱ 1 ᱰᱤᱥᱮᱢᱵᱚᱨ ᱛᱤᱠᱤᱱ 2 ᱵᱟᱡᱮ ᱚᱠᱛᱚ ᱨᱮᱭᱟᱜ ᱠᱟᱱᱟ, ᱡᱟᱦᱟᱸ ᱨᱮ ᱥᱤᱵᱞᱟᱞ ᱢᱟᱨᱟᱱᱰᱤ ᱟᱨ ᱩᱱᱤ ᱨᱮᱱ ᱟᱡᱤ ᱮᱨᱟ ᱢᱟᱞᱛᱤ ᱢᱟᱨᱟᱱᱰᱤ ᱨᱮᱭᱟᱜ ᱞᱟᱹᱭ ᱞᱮᱠᱟᱛᱮ, ᱩᱱᱠᱤᱱᱟᱜ ᱠᱷᱮᱛ ᱨᱮ ᱠᱤᱪᱷᱤ ᱜᱟᱱ ᱢᱮᱨᱚᱢ ᱦᱩᱲᱩ ᱡᱚᱢ ᱞᱟᱹᱜᱤᱫ ᱛᱮ ᱵᱚᱞᱚ ᱟᱠᱟᱱ ᱛᱟᱦᱮᱱᱟᱠᱚ᱾ ᱤᱱᱟᱹ ᱛᱟᱭᱚᱢ ᱩᱱᱠᱩ ᱢᱮᱨᱚᱢ ᱚᱱᱟ ᱠᱷᱮᱛ ᱠᱷᱚᱱᱮ ᱞᱟᱜᱟ ᱠᱮᱫ ᱠᱚᱣᱟᱭ᱾ ᱞᱟᱜᱟ ᱛᱟᱭᱚᱢ ᱩᱱᱠᱩ ᱢᱮᱨᱚᱢ ᱫᱚ ᱧᱤᱨ ᱟᱛᱮ ᱯᱨᱚᱵᱷᱟᱛ ᱠᱩᱢᱟᱨ ᱢᱚᱱᱰᱚᱞᱟᱜ ᱚᱲᱟᱜ ᱠᱚ ᱵᱚᱞᱚᱭᱮᱱᱟ᱾ ᱵᱚᱞᱚ ᱛᱟᱭᱚᱢ ᱱᱩᱠᱤᱱ ᱵᱟᱱᱟ ᱦᱚᱲ ᱠᱤᱱ ᱞᱟᱹᱭ ᱠᱮᱫᱟ ᱡᱮ, "ᱟᱯᱮ ᱨᱮᱱ ᱢᱮᱨᱚᱢ ᱪᱮᱫᱟᱜ ᱛᱚᱞ ᱠᱟᱛᱮ ᱵᱟᱯᱮ ᱫᱚᱦᱚᱭᱮᱫ ᱠᱚᱣᱟ? ᱟᱞᱮᱭᱟᱜ ᱦᱩᱲᱩ ᱠᱚ ᱡᱚᱢ ᱮᱫᱟ᱾" ᱱᱚᱣᱟ ᱢᱮᱱ ᱛᱟᱭᱚᱢ ᱜᱮ ᱠᱟᱛᱷᱟ ᱵᱟᱹᱲᱛᱤᱭᱮᱱᱟ᱾ ᱵᱟᱹᱲᱛᱤ ᱛᱟᱭᱚᱢ ᱯᱨᱚᱵᱷᱟᱛ ᱠᱩᱢᱟᱨ ᱢᱚᱱᱰᱚᱞ ᱟᱨ ᱩᱱᱤ ᱨᱮᱱ ᱠᱚᱲᱟ ᱛᱚᱱᱢᱚᱭ ᱠᱩᱢᱟᱨ ᱢᱚᱱᱰᱚᱞ ᱵᱟᱱᱟ ᱦᱚᱲ ᱱᱩᱠᱤᱱ ᱜᱚ ᱵᱟᱵᱟ ᱪᱮᱛᱟᱱ ᱨᱮ ᱫᱟᱫᱟᱞᱮ ᱪᱷᱩᱴᱟᱹᱣ ᱞᱮᱱᱟᱭ᱾ ᱥᱟᱶ ᱥᱟᱶᱛᱮ ᱱᱚᱣᱟ ᱦᱚᱸ ᱟᱨᱳᱯ ᱢᱮᱱᱟᱜ ᱟᱠᱟᱫ ᱡᱮ ᱱᱩᱠᱤᱱ ᱵᱟᱱᱟ ᱦᱚᱲ ᱥᱤᱵᱞᱟᱞ ᱢᱟᱨᱰᱤ ᱟᱨ ᱩᱱᱤ ᱨᱮᱱ ᱟᱡᱤ ᱮᱨᱟ ᱢᱟᱞᱛᱤ ᱢᱟᱨᱰᱤ ᱫᱚ ᱵᱟᱹᱲᱤᱡ ᱵᱟᱹᱲᱤᱡ ᱮᱜᱮᱨ ᱠᱮᱫ ᱠᱤᱱᱟᱭ᱾ ᱤᱱᱟᱹ ᱛᱟᱭᱚᱢ ᱢᱟᱞᱛᱤ ᱢᱟᱨᱰᱤᱭᱟᱜ ᱠᱤᱪᱨᱤᱡ ᱦᱚᱸᱭ ᱚᱲᱮᱡ ᱠᱮᱫ ᱛᱟᱭᱟ ᱢᱮᱱᱛᱮ ᱚᱵᱷᱤᱡᱳᱜᱽ ᱢᱮᱱᱟᱜᱼᱟ᱾ ᱥᱤᱵᱞᱟᱞ ᱢᱟᱨᱰᱤ ᱫᱚ ᱚᱱᱟ ᱟᱛᱳ ᱨᱮᱱ ᱜᱚᱰᱮᱛ ᱠᱟᱱᱟᱭ ᱟᱨ ᱜᱚᱰᱮᱛ ᱪᱮᱛᱟᱱ ᱨᱮ ᱱᱚᱝᱠᱟᱱᱟᱜ ᱱᱟᱦᱟᱪᱟᱨ ᱦᱩᱭ ᱟᱠᱟᱱᱟ, ᱡᱟᱦᱟᱸ ᱠᱷᱟᱹᱛᱤᱨ ᱛᱮ ᱟᱛᱳ ᱦᱚᱲ ᱠᱚ ᱡᱩᱢᱤᱫ ᱠᱟᱛᱮ ᱡᱟᱢᱛᱟᱲᱟ ᱨᱮᱭᱟᱜ ᱮᱥᱥᱤ ᱮᱥᱴᱤ ᱛᱷᱟᱱᱟ ᱨᱮᱠᱚ ᱪᱟᱞᱟᱣ ᱮᱱᱟ᱾ ᱪᱟᱞᱟᱣ ᱠᱟᱛᱮ ᱮᱯᱷᱟᱭᱟᱨ ᱠᱚ ᱫᱟᱨᱡᱽ ᱠᱮᱫᱟ᱾ ᱟᱨ ᱫᱟᱞ ᱨᱮᱱᱟᱜ ᱠᱟᱨᱚᱱ ᱫᱚ ᱱᱚᱣᱟ ᱠᱟᱱᱟ ᱡᱮ ᱩᱱᱤ ᱟᱵᱚᱨᱮᱱ ᱜᱚᱰᱮᱛ ᱵᱟᱹᱵᱩᱣᱟᱜ ᱡᱟᱦᱟᱸᱛᱮ ᱦᱩᱲᱩ ᱠᱚ ᱡᱚᱢ ᱞᱮᱫ ᱛᱟᱭᱟ, ᱟᱨ ᱦᱩᱲᱩ ᱡᱚᱢ ᱠᱷᱟᱹᱛᱤᱨ ᱛᱮ ᱩᱱᱤ ᱡᱤᱢᱟᱹ ᱦᱚᱴᱚᱭ ᱪᱟᱞᱟᱣ ᱞᱮᱱᱟ ᱢᱮᱨᱚᱢ, ᱟᱨ ᱢᱮᱨᱚᱢ ᱡᱤᱢᱟᱹ ᱦᱚᱴᱚᱭ ᱪᱟᱞᱟᱣ ᱞᱮᱱᱟ, ᱛᱚᱠᱷᱚᱱ ᱩᱱᱠᱩ ᱩᱱᱤ ᱡᱟᱦᱟᱸᱭ ᱯᱨᱚᱵᱷᱟᱛ ᱢᱚᱱᱰᱚᱞ ᱠᱚ ᱢᱮᱛᱟᱭ ᱠᱟᱱᱟ, ᱟᱡᱨᱮᱱ ᱠᱚᱲᱟ ᱛᱚᱱᱢᱚᱭ ᱢᱚᱱᱰᱚᱞ ᱟᱨ ᱟᱡᱨᱮᱱ ᱩᱱᱤ ᱨᱮᱱ ᱚᱲᱟᱜ ᱦᱚᱲ, ᱯᱮᱱᱮ ᱦᱚᱲ ᱛᱮᱠᱚ ᱫᱟᱞ ᱟᱠᱟᱫᱮᱭᱟ᱾ ᱟᱨ ᱟᱡᱨᱮᱱ ᱵᱟᱹᱦᱩ ᱠᱩᱲᱤ ᱦᱚᱸ ᱥᱟᱶᱛᱮᱭ ᱛᱟᱦᱮᱸ ᱠᱟᱱᱟ, ᱟᱨ ᱩᱱ ᱥᱚᱢᱚᱭ ᱪᱷᱟᱲᱟᱣ ᱠᱮᱫ ᱫᱚᱨᱟᱱ ᱵᱟᱱᱟ ᱦᱚᱲ ᱠᱚ, ᱩᱱᱤ ᱠᱚᱲᱟ ᱫᱚᱠᱚ ᱫᱟᱞ ᱟᱠᱟᱫᱮᱭᱟ, ᱯᱩᱨᱟᱹ ᱠᱚ ᱫᱟᱞ ᱜᱤᱛᱤᱡ ᱟᱠᱟᱫᱮᱭᱟ, ᱦᱚᱴᱚᱜ ᱠᱚ ᱞᱤᱸᱵᱟᱹ ᱟᱠᱟᱫᱮᱭᱟ ᱠᱚ, ᱯᱷᱟᱭᱤᱴ ᱟᱠᱟᱫᱮᱭᱟ ᱠᱚ᱾ ᱟᱨ ᱟᱡ ᱨᱮᱱ ᱚᱲᱟᱜ ᱦᱚᱲ ᱡᱚᱠᱷᱚᱱᱮ ᱪᱟᱞᱟᱣ ᱠᱟᱱᱟ, ᱩᱱᱤ ᱦᱚᱸ ᱫᱷᱟᱠᱞᱟ ᱫᱷᱟᱹᱠᱞᱤ ᱨᱮ ᱠᱤᱪᱨᱤᱡ ᱠᱚ ᱚᱲᱮᱡ ᱟᱠᱟᱫ ᱛᱟᱭᱟ᱾ ᱟᱫᱚ ᱛᱤᱦᱤᱧ ᱤᱧ ᱱᱤᱭᱟᱹ ᱟᱵᱚᱨᱮᱱ ᱱᱚᱣᱟ ᱫᱤᱥᱚᱢ ᱦᱚᱲ ᱴᱷᱮᱱ ᱱᱤᱭᱟᱹ ᱜᱮ ᱢᱮᱱᱤᱧ ᱠᱷᱚᱡᱚᱜᱼᱟ, ᱪᱮᱫ ᱛᱤᱦᱤᱧ ᱟᱵᱚ ᱟᱹᱫᱤᱵᱟᱹᱥᱤ ᱡᱟᱦᱟᱸ ᱥᱟᱱᱛᱟᱞ ᱠᱟᱱᱟ ᱵᱚᱱ, ᱪᱮᱫ ᱛᱤᱦᱤᱧ ᱱᱚᱝᱠᱟ ᱜᱮ ᱟᱵᱚ ᱪᱷᱟᱹᱛᱤᱠ ᱡᱟᱹᱛ ᱴᱷᱮᱱ ᱫᱟᱞ ᱵᱚᱱ ᱧᱟᱢᱟ? ᱪᱮᱫ ᱟᱵᱚᱣᱟᱜ ᱚᱠᱚᱭ ᱥᱟᱥᱚᱱ ᱯᱨᱚᱥᱟᱥᱚᱱ ᱥᱮ ᱟᱹᱛᱩ ᱨᱮᱱᱟᱜ ᱡᱟᱦᱟᱸ ᱢᱟᱹᱡᱷᱤ ᱯᱟᱨᱜᱟᱱᱟ ᱥᱟᱥᱚᱱ ᱱᱚᱝᱠᱟ ᱠᱮᱴᱮᱡ ᱵᱟᱹᱱᱩᱜ ᱛᱟᱵᱚᱱᱟ? ᱛᱤᱦᱤᱧ ᱟᱵᱚ ᱪᱮᱛᱟᱱ ᱨᱮ ᱥᱮᱫᱟᱭ ᱢᱟᱠᱚ ᱡᱟᱦᱟᱸ ᱛᱤᱱᱟᱹᱜ ᱠᱚ ᱨᱚᱰᱚᱡ ᱠᱚᱪᱞᱚᱱ ᱟᱠᱟᱫ ᱵᱚᱱ, ᱯᱷᱤᱨ ᱵᱷᱤ ᱱᱤᱛᱚᱜ ᱦᱚᱸ ᱟᱵᱚ ᱠᱚ ᱫᱟᱞᱮᱫ ᱵᱚᱱᱟ᱾ ᱪᱮᱫᱟᱜ ᱠᱚ ᱫᱟᱞᱮᱫ ᱵᱚᱱᱟ? ᱪᱮᱫ ᱠᱷᱟᱹᱛᱤᱨ ᱠᱚ ᱫᱟᱞᱮᱫ ᱵᱚᱱᱟ? ᱢᱮᱱᱠᱷᱟᱱ ᱤᱧ ᱱᱤᱭᱟᱹ ᱜᱮ ᱤᱧ ᱫᱤᱥᱚᱢ ᱨᱮᱱ ᱦᱚᱲ ᱴᱷᱮᱱ ᱤᱧ ᱢᱮᱱᱟ ᱡᱮ ᱛᱤᱦᱤᱧ ᱫᱟᱞ ᱨᱮᱱᱟᱜ ᱠᱟᱨᱚᱱ ᱫᱚ ᱱᱚᱣᱟ ᱠᱟᱱᱟ, ᱛᱤᱦᱤᱧ ᱟᱵᱚᱨᱮᱱ ᱡᱟᱦᱟᱸ ᱟᱹᱛᱩ ᱨᱮᱱ ᱨᱮᱭᱟᱛ ᱠᱮᱴᱮᱡ ᱵᱟᱹᱱᱩᱜ ᱵᱚᱱᱟ, ᱟᱵᱚ ᱡᱩᱣᱟᱹᱱ ᱠᱚᱲᱟ ᱠᱮᱴᱮᱡ ᱵᱟᱹᱱᱩᱜ ᱵᱚᱱᱟ, ᱟᱨ ᱛᱤᱦᱤᱧ ᱟᱵᱚᱨᱮᱱ ᱢᱟᱹᱡᱷᱤ ᱯᱟᱨᱟᱱᱤᱠ ᱢᱟᱛᱮ ᱛᱤᱦᱤᱧ ᱧᱩ ᱵᱩᱞ ᱠᱟᱛᱮ ᱢᱮᱱᱟᱜ ᱠᱚᱣᱟ ᱟᱭᱢᱟ ᱜᱮ᱾ ᱢᱮᱱᱠᱷᱟᱱ ᱱᱤᱭᱟᱹ ᱜᱤᱧ ᱱᱮᱦᱚᱨᱟ, ᱡᱟᱦᱟᱸ ᱛᱤᱱᱟᱹᱜ ᱜᱮ ᱟᱵᱚ ᱡᱩᱣᱟᱹᱱ ᱠᱚᱲᱟ ᱡᱟᱦᱟᱸ ᱛᱤᱱᱟᱹᱜ ᱢᱮᱱᱟᱜ ᱵᱚᱱᱟ, ᱛᱤᱦᱤᱧ ᱠᱮᱴᱮᱡ ᱦᱩᱭᱩᱜ ᱛᱟᱵᱚᱱᱟ᱾ ᱵᱟᱵᱚᱱ ᱠᱮᱴᱮᱡ ᱞᱮᱱᱠᱷᱟᱱ ᱛᱤᱦᱤᱧ ᱱᱚᱝᱠᱟ ᱜᱮ ᱪᱷᱟᱹᱛᱤᱠ ᱡᱟᱹᱛ ᱛᱤᱦᱤᱧ ᱠᱚ ᱫᱟᱞ ᱵᱚᱱᱟ ᱠᱚ, ᱜᱚᱡ ᱵᱚᱱᱟ ᱠᱚ, ᱮᱱᱛᱮ ᱨᱮᱦᱚᱸ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱢᱮᱱᱠᱷᱟᱱ ᱛᱤᱦᱤᱧ ᱟᱞᱮ ᱛᱷᱟᱱᱟ ᱫᱚ ᱱᱤᱭᱟᱹ ᱠᱷᱟᱹᱛᱤᱨ ᱞᱮ ᱦᱮᱡ ᱠᱟᱱᱟ ᱡᱮ ᱟᱵᱚ ᱛᱤᱦᱤᱧ ᱟᱵᱚᱣᱟᱜ ᱟᱹᱛᱩ ᱨᱮ ᱠᱮᱴᱮᱡ ᱵᱟᱹᱱᱩᱜ ᱛᱮ, ᱟᱨ ᱟᱹᱛᱩ ᱨᱮ ᱢᱮᱱᱠᱷᱟᱱ ᱵᱮᱴᱷᱚᱠ ᱫᱚᱞᱮ ᱫᱚᱦᱚ ᱞᱮᱫ ᱜᱮᱭᱟ᱾ ᱚᱱᱟ ᱵᱮᱴᱷᱚᱠ ᱠᱮ ᱫᱚᱨᱟᱱ ᱩᱱᱤ ᱦᱮᱡ ᱞᱮᱱᱟ, ᱦᱮᱡ ᱠᱮ ᱫᱚᱨᱟᱱ ᱡᱟᱦᱟᱸ ᱟᱵᱚᱣᱟᱜ ᱥᱟᱥᱚᱱ ᱵᱮᱵᱚᱥᱛᱷᱟ ᱠᱮ ᱛᱷᱨᱩ ᱡᱟᱦᱟᱸ ᱛᱮ ᱥᱟᱡᱟ ᱮᱢ ᱫᱚᱨᱠᱟᱨ ᱛᱟᱦᱮᱸ ᱠᱟᱱᱟ, ᱡᱟᱦᱟᱸ ᱫᱚᱱᱰᱚᱱᱤᱭ ᱮᱢ ᱫᱚᱨᱠᱟᱨ ᱛᱟᱦᱮᱸ ᱠᱟᱱᱟ, ᱚᱱᱟ ᱟᱫᱷᱟᱨ ᱛᱮ ᱩᱱᱤ ᱵᱟᱭ ᱨᱮᱵᱮᱱ ᱞᱮᱱᱟ᱾ ᱚᱱᱟ ᱟᱵᱚᱣᱟᱜ 16 ᱟᱱᱟ ᱠᱟᱛᱷᱟ ᱵᱟᱭ ᱢᱟᱱᱟᱣ ᱞᱮᱫᱟ ᱟᱞᱮᱭᱟᱜ, ᱡᱟᱦᱟᱸ ᱛᱮ ᱛᱤᱦᱤᱧ ᱟᱞᱮ ᱱᱚᱰᱮ ᱦᱟᱹᱵᱤᱡ ᱞᱮ ᱥᱮᱴᱮᱨ ᱟᱠᱟᱱᱟ᱾ ᱢᱮᱱᱠᱷᱟᱱ ᱤᱧ ᱱᱤᱭᱟᱹᱜᱤᱧ ᱠᱷᱚᱡᱚᱜᱼᱟ ᱫᱤᱥᱚᱢ ᱨᱮᱱ ᱦᱚᱲ ᱴᱷᱮᱱ ᱡᱮ ᱟᱯᱮ ᱱᱚᱜᱼᱚ ᱱᱚᱝᱠᱟ ᱡᱩᱫᱤ ᱟᱵᱚ ᱡᱩᱫᱤ ᱱᱩᱱᱟᱹᱜ ᱜᱮ ᱡᱩᱫᱤ ᱠᱚᱢ ᱡᱩᱨᱤ ᱵᱚᱱ ᱛᱟᱦᱮᱱᱟ, ᱛᱤᱦᱤᱧ ᱫᱚᱠᱚ ᱫᱟᱞ ᱵᱚᱱᱟ ᱠᱚ, ᱜᱚᱡ ᱵᱚᱱᱟ ᱠᱚ, ᱮᱱᱛᱮ ᱨᱮᱦᱚᱸ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱢᱮᱱᱠᱷᱟᱱ ᱫᱤᱥᱚᱢ ᱨᱮᱱ ᱦᱚᱲ ᱴᱷᱮᱱ ᱱᱤᱭᱟᱹᱜᱤᱧ ᱱᱮᱦᱚᱨᱟ ᱡᱮ ᱱᱚᱝᱠᱟ ᱵᱚᱱ ᱟᱵᱚ ᱡᱩᱣᱟᱹᱱ ᱠᱚᱲᱟ ᱡᱟᱦᱟᱸ ᱛᱤᱱᱟᱹᱜ ᱵᱚᱱ ᱠᱮᱴᱮᱡᱚᱜ, ᱟᱨ ᱵᱟᱵᱚᱱ ᱠᱮᱴᱮᱡ ᱞᱮᱱᱠᱷᱟᱱ ᱛᱤᱦᱤᱧ ᱟᱵᱚ ᱫᱟᱞ ᱠᱟᱛᱮ ᱠᱚ ᱜᱚᱡ ᱵᱚᱱᱟ ᱟᱨ ᱫᱟᱞ ᱠᱟᱛᱮ ᱠᱚ ᱞᱟᱜᱟ ᱧᱤᱨ ᱵᱚᱱᱟ ᱟᱵᱚᱣᱟᱜ ᱡᱟᱭᱜᱟ, ᱟᱵᱚᱣᱟᱜ ᱦᱟᱥᱟ ᱡᱚᱢᱤ ᱠᱷᱚᱱᱟᱜ᱾ ᱛᱤᱦᱤᱧ ᱡᱟᱦᱟᱸ ᱛᱤᱱᱟᱹᱜ ᱟᱵᱚ ᱨᱮᱸᱜᱮᱡ ᱦᱚᱲ ᱠᱟᱱᱟ ᱵᱚᱱ, ᱡᱟᱦᱟᱸ ᱛᱤᱱᱟᱹᱜ ᱵᱚᱱ ᱪᱟᱥᱵᱟᱥᱟ, ᱚᱱᱟ ᱠᱷᱮᱛ ᱠᱷᱚᱱ ᱦᱚᱸᱠᱚ ᱞᱟᱜᱟᱭᱮᱫ ᱵᱚᱱᱟ᱾ ᱟᱨ ᱛᱤᱦᱤᱧ ᱟᱠᱚ ᱠᱚ ᱡᱚᱢ ᱦᱚᱪᱚᱭᱮᱫ ᱛᱟᱵᱚᱱᱟ ᱟᱵᱚᱣᱟᱜ ᱯᱷᱚᱥᱚᱞ, ᱟᱨ ᱚᱱᱟ ᱵᱤᱨᱳᱫᱷ ᱨᱮ ᱡᱩᱫᱤᱢ ᱨᱚᱲᱟ, ᱛᱤᱦᱤᱧ ᱠᱚ ᱟᱢ ᱠᱚ ᱫᱟᱞ ᱢᱮᱭᱟ᱾ ᱛᱚ ᱱᱚᱰᱮ ᱛᱷᱟᱱᱟ ᱦᱮᱡ ᱠᱟᱛᱮ ᱪᱮᱫ ᱠᱚ ᱢᱮᱛᱟᱜ ᱯᱮᱭᱟ ᱱᱚᱰᱮ? ᱛᱷᱟᱱᱟ ᱨᱮ ᱦᱮᱡ ᱠᱟᱛᱮ ᱛᱤᱦᱤᱧ ᱟᱞᱮ ᱱᱚᱰᱮ ᱞᱮ ᱦᱮᱡ ᱞᱮᱱᱟ, ᱡᱟᱦᱟᱸ ᱛᱮ ᱛᱷᱟᱱᱟ ᱯᱟᱨᱵᱟᱨᱤ ᱵᱟᱭ ᱛᱟᱦᱮᱸ ᱠᱟᱱᱟ, ᱡᱟᱦᱟᱸ ST SC ᱛᱷᱟᱱᱟ ᱨᱮᱱ ᱛᱷᱟᱱᱟ ᱯᱟᱨᱵᱟᱨᱤ ᱵᱟᱭ ᱛᱟᱦᱮᱸ ᱠᱟᱱᱟ, ᱢᱮᱱᱠᱷᱟᱱ ᱱᱚᱰᱮ ASI ᱵᱟᱹᱵᱩᱭ ᱛᱟᱦᱮᱸ ᱠᱟᱱᱟ, ᱩᱱᱤ ᱢᱮᱛᱟᱜ ᱞᱮᱭᱟ, "ᱴᱷᱤᱠ ᱜᱮᱭᱟ, ᱟᱯᱮ ᱪᱟᱞᱟᱜ ᱯᱮ, ᱟᱞᱮ ᱛᱩᱨᱟᱹᱛ ᱛᱚᱛᱠᱟᱞ ᱟᱞᱮ ᱜᱟᱯᱟ ᱵᱟᱠᱷᱟᱱ ᱢᱮᱭᱟᱝ ᱵᱷᱤᱛᱤᱨ ᱨᱮ ᱟᱞᱮ ᱞᱮ ᱠᱟᱨᱣᱟᱭᱟ", ᱱᱤᱭᱟᱹ ᱜᱮ ᱢᱮᱱ ᱠᱟᱜᱼᱟ᱾ ᱢᱮᱱᱠᱷᱟᱱ ᱟᱥᱣᱟᱥᱚᱱ ᱮᱢᱟᱫ ᱞᱮᱭᱟ ᱡᱮ ᱟᱞᱮ ᱴᱷᱤᱠ ᱜᱮᱭᱟ, ᱟᱞᱮ ᱱᱚᱰᱮ ᱦᱮᱡ ᱠᱟᱛᱮ ᱠᱩᱥᱤ ᱞᱮ ᱟᱹᱭᱠᱟᱹᱣ ᱠᱟᱜᱼᱟ, ᱡᱟᱦᱟᱸ ᱦᱚᱛᱮᱡ ᱛᱮ ᱱᱚᱰᱮ ᱠᱷᱚᱱ ᱜᱚᱲᱚ ᱥᱚᱯᱚᱦᱚᱫ ᱞᱮ ᱧᱟᱢ ᱠᱟᱜᱼᱟ, ᱟᱨ ᱧᱮᱞ ᱫᱟᱞᱮ ᱜᱟᱯᱟᱱ ᱫᱤᱱ ᱪᱮᱫ ᱦᱩᱭᱩᱜ ᱠᱟᱱᱟ, ᱚᱱᱟ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ᱾ ᱡᱟᱢᱛᱟᱲᱟ ᱫᱚ ᱥᱟᱱᱛᱷᱟᱞ ᱯᱟᱨᱜᱟᱱᱟ ᱨᱮ ᱯᱟᱲᱟᱜ ᱠᱟᱱᱟ᱾ ᱛᱮᱦᱮᱧ ᱥᱟᱱᱛᱷᱟᱞ ᱯᱟᱨᱜᱟᱱᱟ ᱨᱮ ᱢᱤᱫ ᱛᱟᱭᱚᱢ ᱢᱤᱫ ᱟᱹᱫᱤᱵᱟᱹᱥᱤ ᱠᱚ ᱥᱟᱶ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱨᱮᱭᱟᱜ ᱜᱷᱚᱴᱚᱱ ᱟᱞᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱯᱮ ᱞᱮ ᱩᱫᱩᱜ ᱥᱚᱫᱚᱨ ᱟᱯᱮ ᱠᱟᱱᱟ᱾ ᱟᱨ ᱱᱚᱣᱟ ᱡᱟᱦᱟᱸ ᱦᱟᱞᱮ ᱜᱮ ᱡᱟᱢᱛᱟᱲᱟ ᱨᱮᱭᱟᱜ ᱱᱚᱣᱟ ᱡᱟᱦᱟᱸ ᱠᱩᱱᱰᱟᱹᱦᱤᱛ ᱨᱮ ᱢᱤᱫᱴᱟᱝ ᱟᱹᱫᱤᱵᱟᱹᱥᱤ ᱟᱛᱳ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱜᱷᱚᱴᱚᱱᱟ ᱵᱟᱵᱚᱫ ᱛᱮ ᱟᱛᱳ ᱦᱚᱲ ᱠᱚ ᱱᱚᱣᱟ ᱫᱟᱹᱵᱤ ᱠᱚ ᱨᱟᱠᱟᱵ ᱠᱟᱫᱟ ᱡᱮ ᱱᱚᱣᱟ ᱜᱷᱚᱴᱚᱱ ᱨᱮ ᱡᱟᱦᱟᱸᱭ ᱵᱟᱨᱭᱟ ᱪᱷᱟᱹᱛᱤᱠ ᱢᱮᱱᱟᱜ ᱟᱠᱟᱫ ᱠᱤᱱᱟᱹ, ᱱᱩᱠᱤᱱᱟᱜ ᱡᱟᱛᱮ ᱠᱮᱴᱮᱡ ᱠᱷᱚᱱ ᱠᱮᱴᱮᱡ ᱥᱟᱹᱥᱛᱤ ᱦᱩᱭᱩᱜ ᱢᱟ᱾ ᱡᱟᱢᱛᱟᱲᱟ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾